ᱦᱮᱸ, ᱡᱚᱦᱟᱨ ᱜᱮ᱾ ᱛᱮᱦᱮᱧ ᱠᱮᱨᱞᱟ ᱨᱮ ᱢᱤᱫᱴᱮᱱ ᱥᱚᱨᱠᱟᱨᱤ ᱥᱠᱩᱞ ᱨᱮ ᱢᱤᱱᱟᱹᱧᱟ᱾ ᱟᱨ ᱱᱚᱰᱮ ᱟᱹᱰᱤ ᱢᱚᱡᱽ, ᱟᱹᱰᱤ ᱱᱟᱯᱟᱭ, ᱡᱮ ᱵᱚᱞᱮ ᱥᱚᱨᱠᱟᱨᱤ ᱥᱠᱩᱞ ᱨᱮ ᱢᱤᱫᱴᱮᱱ ᱠᱳᱨᱥ ᱦᱩᱭᱩᱜ ᱠᱟᱱᱟ, ᱪᱮᱫ ᱢᱟᱱᱮ ᱯᱷᱩᱴᱵᱚᱞ ᱠᱳᱨᱥ᱾ ᱟᱯᱮ ᱯᱮ ᱧᱮᱞ ᱫᱟ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱧᱮᱞ ᱦᱚᱪᱚᱭᱮᱫ ᱯᱮᱭᱟ᱾ ᱱᱚᱰᱮ ᱡᱮᱠᱚ ᱯᱨᱮᱠᱴᱤᱥᱚᱜ ᱠᱟᱱᱟ, ᱯᱷᱩᱴᱵᱚᱞ ᱯᱨᱮᱠᱴᱤᱥ᱾ ᱟᱨ ᱱᱚᱰᱮ ᱱᱩᱭ ᱠᱳᱪ ᱢᱮᱱᱟᱭ ᱛᱟᱠᱚᱣᱟ, ᱟᱯᱮ ᱯᱮ ᱧᱮᱞ ᱫᱟᱲᱮᱭᱟᱭ ᱠᱟᱱᱟ, ᱠᱳᱪ ᱠᱟᱱᱟᱭ᱾ ᱟᱨ ᱠᱚᱢ ᱥᱮ ᱠᱚᱢ 20-25ᱴᱤ ᱜᱤᱫᱽᱨᱟᱹ ᱢᱮᱱᱟᱜ ᱠᱚᱣᱟ ᱱᱚᱰᱮ ᱠᱚ ᱴᱨᱮᱱᱤᱝ ᱦᱚᱪᱚᱭᱮᱫ ᱠᱚᱣᱟ, ᱯᱷᱩᱴᱵᱚᱞ ᱴᱨᱮᱱᱤᱝ᱾ ᱟᱯᱮ ᱯᱮ ᱧᱮᱞ ᱫᱟᱲᱮᱭᱟᱜ ᱠᱟᱱᱟ, ᱠᱳᱪ ᱢᱮᱱᱟᱭᱟ, ᱟᱭᱢᱟ ᱞᱮᱠᱟᱱ ᱜᱤᱫᱽᱨᱟᱹ ᱢᱮᱱᱟᱜ ᱠᱚᱣᱟ᱾ ᱱᱚᱰᱮ ᱜᱚᱨᱢᱮᱱᱴ ᱥᱠᱩᱞ ᱨᱮ ᱯᱷᱩᱴᱵᱚᱞ ᱠᱳᱪᱤᱝ ᱠᱳᱪ ᱢᱮᱱᱟᱭᱟ᱾ ᱟᱨ ᱵᱟᱹᱲᱦᱤᱭᱟᱹ ᱧᱮᱞ ᱯᱮ, ᱟᱯᱮ ᱯᱮ ᱧᱮᱞ ᱫᱟᱲᱮᱭᱟᱜ ᱠᱟᱱᱟ, ᱱᱤᱭᱟᱹ ᱥᱚᱨᱠᱟᱨᱤ ᱥᱠᱩᱞ ᱠᱟᱱᱟ᱾ ᱟᱨ ᱟᱯᱮ ᱯᱮ ᱧᱮᱞ ᱫᱟᱲᱮᱭᱟᱜ ᱠᱟᱱᱟ, ᱱᱩᱠᱩ ᱤᱧ ᱱᱚᱰᱮᱧ ᱧᱮᱞ ᱮᱫᱟ, ᱵᱚᱞᱮ ᱛᱤᱱᱟᱹᱜ ᱵᱟᱹᱲᱦᱤᱭᱟᱹ, ᱛᱤᱱᱟᱹᱜ ᱱᱟᱯᱟᱭ, ᱡᱮ ᱵᱚᱞᱮ ᱯᱮ ᱧᱮᱞ ᱫᱟᱲᱮᱭᱟᱠᱚ ᱠᱟᱱᱟ ᱯᱨᱮᱠᱴᱤᱥ᱾ ᱱᱤᱭᱟᱹ ᱦᱩᱭᱩᱜ ᱠᱟᱱᱟ ᱡᱟᱦᱟᱱᱟᱜ ᱯᱷᱩᱴᱵᱚᱞ ᱪᱮᱫ ᱤᱭᱟᱹ ᱨᱮᱢ ᱠᱷᱮᱞᱳᱰᱟ, ᱟᱨ ᱩᱱᱤ ᱯᱨᱮᱠᱴᱤᱥᱚᱜ ᱠᱟᱱᱟ, ᱯᱨᱮᱠᱴᱤᱥ ᱡᱟᱹᱨᱩᱨᱤ ᱠᱟᱱᱟ᱾ ᱟᱨ ᱯᱨᱮᱠᱴᱤᱥ ᱡᱟᱹᱨᱩᱨᱤ ᱠᱟᱱᱟ, ᱠᱳᱪ ᱡᱟᱹᱨᱩᱨᱤ ᱠᱟᱱᱟ᱾ ᱟᱯᱮ ᱯᱮ ᱧᱮᱞ ᱫᱟᱲᱮᱭᱟᱠᱚ ᱠᱟᱱᱟ, ᱠᱳᱪ ᱢᱮᱱᱟᱭᱟ, ᱠᱳᱪ ᱱᱚᱰᱮ ᱴᱨᱮᱱᱤᱝ ᱮᱫ ᱠᱚᱣᱟ᱾ ᱟᱯᱮ ᱯᱮ ᱧᱮᱞ ᱫᱟᱲᱮᱭᱟᱠᱚ ᱠᱟᱱᱟ, ᱥᱚᱨᱠᱟᱨᱤ, ᱜᱚᱨᱢᱮᱱᱴ ᱥᱠᱩᱞ ᱠᱟᱱᱟ, ᱟᱨ ᱱᱚᱰᱮ ᱴᱨᱮᱱᱤᱝ ᱦᱩᱭᱩᱜ ᱠᱟᱱᱟ, ᱵᱩᱡᱷᱟᱹᱣ? ᱚᱱᱟᱜᱮ ᱟᱨ ᱤᱧ ᱢᱮᱱᱟ ᱵᱚᱞᱮ ᱱᱤᱭᱟᱹ ᱟᱵᱚ ᱪᱷᱮᱛᱨᱚ ᱨᱮ ᱟᱭᱢᱟ ᱞᱮᱠᱟᱱ ᱯᱷᱩᱴᱵᱚᱞ ᱜᱮᱢᱟᱨ ᱦᱮᱱᱟᱜ ᱠᱚᱣᱟ, ᱠᱷᱮᱞᱳᱰ ᱠᱟᱱᱟ ᱠᱚ, ᱯᱷᱩᱴᱵᱚᱞ ᱠᱚ ᱠᱷᱮᱞᱳᱰ ᱠᱟᱱᱟ, ᱞᱮᱠᱤᱱ ᱩᱱᱠᱩ ᱚᱠᱟ ᱴᱷᱮᱡ ᱦᱚᱸ, ᱳᱠᱮ, ᱚᱠᱟ ᱴᱷᱮᱡ ᱦᱚᱸ ᱵᱚᱞᱮ ᱴᱨᱮᱱᱤᱝ ᱵᱟᱠᱚ ᱦᱟᱛᱟᱣ ᱮᱫᱟ᱾ ᱞᱮᱠᱤᱱ ᱱᱚᱰᱮ ᱥᱚᱨᱠᱟᱨᱤ ᱥᱠᱩᱞ, ᱜᱚᱨᱢᱮᱱᱴ ᱥᱠᱩᱞ ᱨᱮ ᱱᱚᱰᱮ ᱴᱨᱮᱱᱤᱝ ᱦᱩᱭᱩᱜ ᱠᱟᱱᱟ, ᱠᱳᱪ ᱢᱮᱱᱟᱭᱟ, ᱟᱯᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱵᱟᱹᱲᱦᱤᱭᱟᱹ᱾ ᱟᱨ ᱟᱵᱚ ᱥᱚᱢᱟᱡᱽ ᱛᱟᱞᱟᱨᱮ ᱪᱮᱫ ᱴᱨᱮᱱᱤᱝ ᱦᱩᱭᱩᱜ ᱠᱟᱱᱟ? ᱵᱟᱝ ᱦᱩᱭᱩᱜ᱾ ᱟᱨ ᱠᱚᱱᱴᱤᱱᱤᱭᱩ, ᱠᱚᱱᱴᱤᱱᱤᱭᱩ, ᱟᱯᱮ ᱯᱮ ᱧᱮᱞ ᱫᱟᱲᱮᱭᱟᱜ ᱠᱟᱱᱟ, ᱠᱟᱹᱴᱤᱡ ᱠᱟᱹᱴᱤᱡ ᱜᱤᱫᱽᱨᱟᱹ ᱦᱮᱱᱟᱜ ᱠᱚᱣᱟ, ᱠᱚᱢ ᱥᱮ ᱠᱚᱢ 8 ᱥᱟᱞ, 9 ᱥᱟᱞ ᱨᱮᱱ ᱜᱤᱫᱽᱨᱟᱹ ᱢᱮᱱᱟᱜ ᱠᱚᱣᱟ᱾ ᱟᱨ ᱱᱚᱸᱰᱮ ᱠᱚ ᱠᱳᱨᱥ ᱠᱟᱱᱟ, ᱱᱚᱸᱰᱮ ᱜᱮᱠᱚ ᱯᱟᱲᱦᱟᱜ ᱠᱟᱱᱟ᱾ ᱟᱯᱮ ᱚᱸᱰᱮ ᱧᱮᱞ ᱦᱚᱪᱚᱭᱮᱫ ᱯᱮᱭᱟ, ᱱᱤᱭᱟᱹ ᱜᱚᱨᱢᱮᱱᱴ ᱥᱠᱩᱞ ᱠᱟᱱᱟ᱾ ᱟᱯᱮ ᱯᱮ ᱧᱮᱞ ᱫᱟᱲᱮᱭᱟᱜ ᱱᱚᱸᱰᱮ, ᱱᱤᱭᱟᱹ ᱜᱚᱨᱢᱮᱱᱴ ᱥᱠᱩᱞ ᱨᱮ, ᱟᱨ ᱱᱚᱸᱰᱮ ᱟᱭᱢᱟ ᱞᱮᱠᱟᱱ ᱱᱚᱸᱰᱮ ᱯᱷᱤᱞᱰ ᱢᱮᱱᱟᱜᱼᱟ, ᱚᱸᱰᱮ ᱠᱚ ᱴᱨᱮᱱᱤᱝᱚᱜ ᱠᱟᱱᱟ᱾ ᱤᱥᱞᱤᱭᱮ ᱛᱮ ᱡᱟᱦᱟᱱᱟᱜ ᱠᱚ ᱥᱤᱠᱥᱤᱛᱚᱜ ᱠᱟᱱᱟ ᱠᱚ, ᱞᱮᱠᱤᱱ ᱟᱵᱚ ᱥᱚᱢᱟᱡᱽ ᱨᱮ ᱚᱱᱠᱟ ᱫᱚ ᱵᱟᱹᱱᱩᱜᱼᱟ᱾ ᱟᱨ ᱟᱵᱚ ᱥᱚᱢᱟᱡᱽ ᱢᱟ ᱟᱹᱛᱩ ᱟᱹᱛᱩ ᱨᱮᱜᱮ ᱛᱟᱦᱮᱱ ᱠᱟᱱᱟ ᱪᱮᱫ? ᱯᱷᱩᱴᱵᱚᱞ ᱢᱚᱭᱫᱟᱱ, ᱞᱮᱠᱤᱱ ᱩᱱᱟᱹᱜ ᱵᱟᱝ ᱫᱚ ᱠᱳᱪ ᱠᱚ ᱛᱟᱦᱮᱱ ᱠᱟᱱᱟ, ᱵᱟᱝ ᱫᱚ ᱜᱟᱭᱤᱰ ᱦᱮᱱᱟᱜ ᱠᱚᱣᱟ ᱟᱵᱚ ᱥᱚᱢᱟᱡᱽ ᱨᱮ᱾ ᱵᱟᱥ ᱚᱠᱚᱭᱴᱟᱜ ᱠᱷᱮᱞᱳᱰ ᱮᱱ, ᱠᱷᱮᱞᱳᱰ ᱠᱷᱮᱞᱳᱰ ᱛᱮ ᱱᱟᱥᱮ ᱵᱟᱲᱟᱭ ᱠᱮᱫ, ᱩᱱᱤᱜᱮ ᱢᱤᱫᱴᱮᱱ ᱨᱮᱯᱷᱟᱨᱤ ᱦᱚᱸᱭ ᱵᱮᱱᱟᱜᱼᱟ, ᱜᱟᱨᱰ ᱦᱚᱸᱭ ᱵᱮᱱᱟᱜᱼᱟ, ᱠᱳᱪ ᱦᱚᱸᱭ ᱵᱮᱱᱟᱜᱼᱟ᱾ ᱯᱮᱦᱞᱤ ᱵᱟᱛ ᱟᱵᱚ ᱥᱚᱢᱟᱡᱽ ᱨᱮ ᱠᱳᱪ ᱜᱮ ᱵᱟᱹᱱᱩᱜ ᱠᱚᱣᱟ, ᱟᱨ ᱞᱮᱠᱤᱱ ᱱᱚᱰᱮ ᱧᱮᱞ ᱠᱚᱢ, ᱠᱳᱪ ᱢᱮᱱᱟᱜ ᱠᱚᱣᱟ, ᱢᱟᱥᱴᱟᱨ ᱦᱮᱱᱟᱜ ᱠᱚᱣᱟ, ᱛᱤᱱᱟᱹᱜ ᱵᱟᱹᱲᱦᱤᱭᱟᱹ᱾ ᱟᱫᱚ ᱤᱱᱟᱹᱜᱤᱧ ᱠᱩᱞᱤᱭᱮᱭᱟ ᱦᱟᱸᱜ, ᱢᱤᱫ ᱵᱟᱨ ᱠᱟᱛᱷᱟᱧ ᱠᱩᱞᱤᱭᱮᱭᱟ ᱦᱟᱸᱜ, ᱥᱟᱨ ᱦᱟᱸᱜ, ᱟᱫᱚ ᱪᱮᱫ ᱮ ᱢᱮᱱᱫᱟ ᱦᱟᱸᱜ᱾ ᱟᱨ ᱧᱮᱞ ᱢᱮ, ᱢᱟᱱᱥᱤᱠ ᱛᱮ ᱥᱮ ᱫᱤᱢᱟᱜᱽ ᱛᱮᱦᱚᱸ ᱯᱨᱮᱠᱴᱤᱥ ᱮᱫ ᱠᱚᱣᱟ ᱠᱚ, ᱟᱯᱮ ᱢᱮᱱ ᱫᱟᱲᱮᱭᱟᱜ ᱠᱟᱱᱟ᱾ ᱟᱨ ᱱᱤᱭᱟᱹ ᱠᱳᱪ ᱟᱜ ᱧᱮᱞ ᱢᱮ, ᱠᱳᱪ ᱱᱩᱭ ᱠᱟᱱᱟᱭ ᱠᱳᱪ, ᱛᱚᱵᱮ ᱧᱮᱞ ᱫᱟᱲᱮᱭᱟᱜ ᱠᱟᱱᱟ᱾ ᱱᱚᱰᱮ ᱧᱮᱞ ᱢᱮ, ᱛᱷᱟᱭᱚ ᱫᱚ ᱢᱤᱫ ᱥᱚᱸᱜᱮ ᱛᱮ ᱛᱷᱟᱭᱚᱭ ᱢᱮᱱᱫᱟ, ᱢᱤᱫ ᱥᱚᱸᱜᱮ ᱛᱮ᱾ ᱢᱟ ᱧᱮᱞ ᱢᱮ, ᱟᱵᱚ ᱦᱚᱲ ᱚᱱᱠᱟ ᱢᱮᱱᱟᱜᱼᱟ, ᱵᱚᱞᱮ ᱪᱮᱫ ᱞᱮᱠᱟᱧ ᱴᱨᱮᱱᱤᱝ ᱮᱭᱟ, ᱪᱮᱫ ᱞᱮᱠᱟᱧ ᱟᱹᱜᱩᱭᱮᱭᱟ, ᱚᱱᱠᱟ ᱵᱟᱹᱱᱩᱜ᱾ ᱟᱨ ᱱᱚᱰᱮ ᱧᱮᱞ ᱠᱚᱢ, ᱯᱩᱨᱟᱹ ᱴᱨᱮᱱᱤᱝ ᱦᱩᱭᱩᱜ ᱠᱟᱱᱟ᱾ ᱟᱫᱚ ᱚᱱᱟᱛᱮ ᱱᱩᱠᱩ ᱚᱸᱰᱮ ᱵᱚᱞᱮ ᱯᱷᱩᱴᱵᱚᱞ ᱪᱷᱮᱛᱨᱮ ᱨᱮ ᱵᱟᱹᱲᱦᱤᱭᱟᱹ ᱵᱟᱹᱲᱦᱤᱭᱟᱹ ᱠᱚ ᱠᱷᱮᱞᱳᱰ ᱠᱟᱱᱟ᱾ ᱟᱫᱚᱢ ᱠᱚ ᱟᱵᱚ ᱥᱚᱢᱟᱡᱽ ᱨᱮᱠᱚ ᱢᱮᱱᱟ ᱵᱚᱞᱮ, "ᱤᱧᱮᱢ ᱴᱨᱮᱱᱤᱝ ᱮᱭᱟ, ᱵᱟᱲᱠᱟ ᱠᱳᱪ ᱠᱟᱱᱟᱭ", ᱟᱭᱢᱟ ᱞᱮᱠᱟᱱ ᱠᱟᱛᱷᱟ ᱠᱚ᱾ ᱯᱮ ᱧᱮᱞ ᱦᱚᱪᱚᱭ᱾ ᱢᱤᱫ ᱠᱟᱛᱷᱟ ᱞᱟᱹᱭᱤᱧ ᱢᱮᱱᱫᱟ, ᱡᱤᱛᱱᱟ ᱵᱷᱤ ᱟᱵᱚ ᱥᱟᱱᱛᱟᱲ ᱥᱚᱢᱟᱡᱽ ᱨᱮ ᱦᱚᱲ ᱦᱮᱱᱟᱜ ᱯᱮᱭᱟ, ᱟᱵᱚ ᱵᱟᱲᱟᱭᱟᱵᱚᱱ ᱪᱮᱫᱟᱜ ᱵᱟᱵᱚᱱ ᱥᱟᱠᱥᱮᱥᱚᱜ ᱠᱟᱱᱟ ᱯᱷᱩᱴᱵᱚᱞ ᱫᱩᱱᱤᱭᱟᱹ ᱨᱮ, ᱪᱮᱫᱟᱜ ᱟᱵᱚᱨᱮᱱ ᱚᱠᱚᱭᱴᱟᱜ ᱦᱚᱸ ᱠᱳᱪ ᱵᱟᱵᱚᱱ ᱫᱚᱦᱚᱭᱮᱫ ᱠᱚᱣᱟ, ᱚᱠᱚᱭᱴᱟᱜ ᱜᱩᱨᱩ ᱵᱟᱵᱚᱱ ᱵᱮᱱᱟᱣᱮᱫ ᱠᱚᱣᱟ᱾ ᱟᱵᱚ ᱜᱮ ᱠᱷᱩᱫ ᱛᱮ ᱜᱩᱨᱩ ᱵᱚᱱ ᱵᱮᱱᱟᱜ ᱠᱟᱱᱟ᱾ ᱟᱛᱳ ᱟᱛᱳ ᱨᱮᱢ ᱧᱮᱞ ᱠᱚᱣᱟ, ᱟᱠᱚ ᱟᱠᱚ ᱜᱮᱠᱚ ᱢᱤᱫᱴᱮᱱ ᱠᱳᱪ ᱠᱚ ᱵᱮᱱᱟᱜ ᱠᱟᱱᱟ᱾ ᱡᱟᱦᱟᱸ ᱠᱟᱹᱴᱤᱡ ᱠᱷᱚᱱ ᱪᱮᱫ ᱠᱷᱮᱞᱳᱰ ᱠᱷᱮᱞᱳᱰ ᱛᱮ ᱞᱟᱹᱴᱩᱭᱮᱱᱟ, ᱞᱟᱹᱴᱩ ᱠᱟᱛᱮ ᱱᱚᱞᱮᱡᱽ ᱦᱮᱡ ᱟᱫᱮᱭᱟ, ᱩᱱᱤᱜᱮ ᱟᱡ ᱠᱳᱪ ᱮ ᱵᱮᱱᱟᱣ ᱮᱱᱟ᱾ ᱟᱨ ᱯᱟᱦᱞᱤ ᱵᱟᱛ ᱢᱟ ᱩᱱᱤ ᱟᱡ ᱨᱮᱱ ᱠᱳᱪ ᱜᱮ ᱢᱮᱱᱟᱭ ᱜᱮ ᱵᱟᱹᱱᱩᱜ, ᱟᱡ ᱨᱮᱱ ᱜᱩᱨᱩ ᱜᱮ ᱢᱮᱱᱟᱭ ᱜᱮ ᱵᱟᱹᱱᱩᱜ᱾ ᱟᱨ ᱪᱤᱠᱟᱭ ᱪᱮᱫᱟ, ᱪᱤᱠᱟ ᱟᱜᱮᱭ ᱵᱟᱲᱦᱟᱣᱟ? ᱡᱟᱦᱟᱸᱭ ᱦᱚᱲ ᱜᱮ ᱜᱩᱨᱩ ᱵᱟᱭ ᱵᱩᱡᱷᱟᱹᱣᱮᱭᱟ, ᱤᱧ ᱫᱚᱧ ᱜᱩᱨᱩ ᱠᱟᱱ ᱫᱤᱭᱟ ᱥᱮ ᱦᱟᱹᱱᱤ ᱠᱟᱱᱟᱭ ᱥᱮ ᱱᱩᱭ ᱠᱟᱱᱟᱭ, ᱚᱱᱠᱟᱱᱟᱜ ᱡᱟᱦᱟᱱᱟᱜ ᱵᱟᱭ ᱢᱮᱛᱟᱭᱟ᱾ ᱥᱤᱫᱷᱟᱹ ᱯᱷᱩᱴᱵᱚᱞ ᱠᱷᱮᱞᱳᱰ ᱠᱷᱮᱞᱳᱰ ᱞᱟᱹᱴᱩᱭᱮᱱᱟᱭ, ᱵᱚᱥ ᱪᱮᱫ ᱠᱮᱫᱟᱭ, ᱟᱨ ᱵᱚᱥ, ᱦᱮᱸ, ᱤᱧ ᱠᱷᱚᱱ ᱞᱟᱹᱴᱩ ᱚᱠᱚᱭ, ᱤᱧ ᱠᱷᱚᱱ ᱞᱟᱹᱴᱩ ᱚᱠᱚᱭ? ᱟᱵᱚ ᱥᱚᱢᱟᱡᱽ ᱨᱮ ᱱᱤᱭᱟᱹ ᱠᱟᱱᱟ, ᱡᱟᱦᱟᱸᱭ ᱟᱢ ᱜᱩᱨᱩᱢ ᱢᱟᱱᱟᱣᱮᱭᱟ ᱛᱚᱵᱮ ᱱᱤ, ᱤᱧ ᱫᱚ ᱦᱟᱹᱱᱤ ᱪᱮᱫ ᱠᱟᱣᱫᱤᱧᱟ ᱥᱮ ᱱᱩᱭ ᱪᱮᱫ ᱠᱟᱣᱫᱤᱧᱟ, ᱱᱤᱭᱟᱹᱢ ᱢᱮᱱᱟ, ᱛᱚᱵᱮ ᱱᱤᱭᱟᱹ ᱟᱢ ᱢᱟ ᱠᱷᱩᱫ ᱛᱮ ᱢᱤᱫᱴᱮᱱ ᱜᱩᱨᱩᱢ ᱵᱮᱱᱟᱜ ᱠᱟᱱ ᱯᱷᱩᱴᱵᱚᱞ ᱫᱩᱱᱤᱭᱟᱹ ᱨᱮᱱ᱾ ᱤᱧ ᱠᱟᱱ ᱜᱤᱭᱟᱹᱧ ᱜᱩᱨᱩ, ᱦᱟᱹᱱᱤ ᱢᱮᱱᱟ ᱤᱧ ᱠᱟᱱ ᱜᱤᱭᱟᱹᱧ ᱜᱩᱨᱩ᱾ ᱚᱱᱟᱛᱮ ᱟᱨ ᱱᱩᱠᱩ ᱧᱮᱞ ᱯᱮ, ᱧᱮᱞᱮᱫ ᱠᱚᱣᱟ, ᱢᱤᱫᱴᱮᱱ ᱱᱩᱠᱩ ᱠᱳᱪ ᱠᱟᱱᱟᱭ, ᱱᱩᱭ ᱡᱮᱛᱱᱟ ᱜᱤᱫᱽᱨᱟᱹ ᱢᱮᱱᱟᱜ ᱠᱚᱣᱟ, ᱜᱤᱫᱽᱨᱟᱹ ᱨᱮᱱ ᱢᱤᱫᱴᱮᱱ ᱱᱩᱭ ᱢᱟᱹᱞᱤᱠ ᱠᱟᱱᱟᱭ, ᱱᱩᱭ ᱜᱟᱭᱤᱰ ᱮᱫ ᱠᱚᱣᱟ, ᱟᱢ ᱪᱮᱫ ᱞᱮᱠᱟᱢ ᱠᱷᱮᱞᱳᱰᱟ, ᱪᱮᱫ ᱞᱮᱠᱟ ᱵᱟᱢ ᱠᱷᱮᱞᱳᱰᱟ᱾ ᱱᱚᱰᱮ ᱡᱚᱛᱚᱣᱟᱜ ᱥᱤᱥᱴᱮᱢ ᱢᱮᱱᱟᱜᱼᱟ᱾ ᱠᱷᱮᱞᱳᱰ ᱪᱮᱫ ᱞᱮᱠᱟ ᱠᱚ, ᱪᱮᱫ ᱮᱲᱮ ᱠᱚᱣᱟ, ᱪᱮᱫ ᱞᱮᱠᱟ ᱠᱚ ᱫᱟᱹᱲᱟ, ᱪᱮᱫ ᱞᱮᱠᱟᱢ ᱛᱤᱸᱜᱩᱜᱼᱟ, ᱪᱮᱫ ᱞᱮᱠᱟᱢ ᱫᱟᱹᱲᱟ, ᱪᱮᱫ ᱞᱮᱠᱟᱢ ᱮᱲᱮ ᱠᱚᱣᱟ, ᱟᱭᱢᱟ ᱞᱮᱠᱟᱱ ᱢᱮᱱᱟᱜ ᱛᱟᱠᱚᱣᱟ, ᱱᱩᱠᱩ ᱱᱤᱭᱚᱢ ᱠᱚ ᱯᱟᱸᱡᱟᱭᱮᱫᱟ᱾ ᱱᱚᱜᱼᱚᱭ ᱯᱮ ᱧᱮᱞᱮ ᱠᱟᱱᱟ, ᱱᱤᱛᱚᱜ ᱫᱚ ᱯᱨᱮᱠᱴᱤᱥ ᱮᱫ ᱠᱚᱣᱟᱭ, ᱯᱨᱮᱠᱴᱤᱥ ᱮᱫ ᱠᱚᱣᱟ ᱡᱚᱛᱚ ᱜᱤᱫᱽᱨᱟᱹ᱾ ᱪᱮᱫ ᱞᱮᱠᱟ ᱟᱢ ᱪᱤᱠᱟᱹᱜᱼᱟ ᱦᱟᱱᱠᱟ ᱫᱟᱹᱲ ᱨᱮ, ᱪᱮᱫ ᱞᱮᱠᱟ ᱟᱭᱢᱟ ᱞᱮᱠᱟᱱ ᱯᱨᱮᱠᱴᱤᱥ, ᱥᱟᱨᱤᱨᱤᱠ ᱥᱮ ᱱᱤᱭᱟᱹ ᱢᱮᱱᱴᱟᱞᱤᱴᱤ ᱥᱮ ᱱᱤᱭᱟᱹ ᱯᱷᱤᱡᱤᱠᱟᱞᱤ ᱥᱴᱨᱚᱝ ᱮᱫ ᱠᱚᱣᱟᱭ᱾ ᱟᱵᱚ ᱥᱚᱢᱟᱡᱽ ᱛᱟᱞᱟ ᱨᱮ ᱢᱟᱱᱮ ᱵᱟᱝ, ᱯᱷᱩᱴᱵᱚᱞᱮ ᱠᱷᱮᱞᱳᱰᱟ, ᱱᱚᱛᱮ ᱯᱟᱹᱣᱨᱟᱹ ᱧᱩᱭᱟ, ᱱᱟᱛᱮ ᱠᱩᱲᱤ ᱯᱟᱹᱴᱭᱟᱹᱣ ᱠᱚᱣᱟ, ᱱᱟᱛᱮ ᱪᱮᱫ ᱮ ᱪᱤᱠᱟᱹᱭᱟ? ᱯᱷᱩᱴᱵᱚᱞ ᱫᱩᱱᱤᱭᱟᱹ ᱨᱮ ᱡᱟᱦᱟᱱᱟᱜ ᱟᱢᱮᱢ ᱪᱤᱠᱟᱹᱭᱮᱢ ᱢᱮᱱᱮᱫ ᱠᱟᱱ ᱠᱷᱟᱡ ᱫᱚ, ᱞᱟᱦᱟᱨᱮ ᱟᱢᱟᱜ ᱦᱮᱞᱛᱷ ᱨᱮᱱᱟᱜ ᱫᱷᱮᱭᱟᱱ ᱫᱚᱦᱚᱭ ᱦᱩᱭᱩᱜ ᱛᱟᱢᱟ᱾ ᱟᱨ ᱯᱮᱦᱞᱤ ᱵᱟᱛ, ᱟᱢᱨᱮᱱ ᱢᱤᱫᱴᱮᱱ ᱜᱩᱨᱩ ᱵᱮᱱᱟᱣ ᱡᱚᱨᱩᱨᱤ ᱠᱟᱱ ᱛᱟᱢᱟ᱾ ᱜᱩᱨᱩ ᱚᱱᱩᱥᱟᱨ ᱛᱮᱜᱮ ᱟᱢ ᱟᱜᱮᱢ ᱵᱟᱲᱦᱟᱣᱟ᱾ ᱟᱜᱟᱨ ᱜᱩᱨᱩ ᱵᱟᱢ ᱫᱚᱦᱚᱭ ᱫᱮᱭᱟ ᱟᱢᱟᱜ ᱯᱷᱩᱴᱵᱚᱞ ᱫᱩᱱᱤᱭᱟᱹ ᱨᱮ, ᱛᱚ ᱟᱢ ᱫᱚ ᱠᱳᱭ ᱪᱮᱫ ᱵᱟᱢ ᱪᱤᱠᱟᱹ ᱫᱟᱲᱮᱭᱟᱜᱼᱟ᱾ ᱚᱱᱠᱟ ᱥᱚᱢᱟᱡᱽ ᱛᱟᱞᱟ ᱨᱮᱜᱮ ᱯᱷᱩᱴᱵᱚᱞ ᱧᱩᱛᱩᱢ ᱛᱮᱢ ᱫᱚᱱ ᱵᱟᱲᱟᱭᱟ, ᱞᱮᱠᱤᱱ ᱟᱢᱟᱜ ᱥᱟᱠᱥᱮᱥ ᱫᱚ ᱪᱮᱫ ᱦᱚᱸ ᱵᱟᱹᱱᱩᱜᱼᱟ᱾ ᱡᱟᱦᱟᱸ ᱛᱤᱱᱟᱹᱜ ᱢᱤᱫᱴᱮᱱ ᱵᱚᱭᱦᱟᱭ ᱢᱮᱱᱫᱟ ᱪᱮᱫ ᱵᱚᱞᱮ, ᱟᱵᱚ ᱫᱚ ᱪᱟᱹᱪᱤ ᱫᱚ ᱟᱹᱰᱤ ᱦᱮᱱᱟᱜ ᱵᱚᱱᱟ, ᱞᱮᱠᱤᱱ ᱥᱟᱨᱪ ᱨᱮ ᱵᱟᱵᱚᱱ ᱦᱤᱡᱩᱜ ᱠᱟᱱᱟ᱾ ᱟᱨ ᱱᱤᱭᱟᱹ ᱠᱟᱱ ᱜᱮᱪᱚᱝ, ᱥᱟᱨᱪ ᱮᱢ ᱦᱮᱡ ᱞᱮᱱᱠᱷᱟᱱ ᱢᱟ ᱛᱚᱵᱮᱢ ᱯᱷᱮᱢᱟᱥᱚᱜᱼᱟ᱾ ᱧᱮᱞ ᱢᱮ ᱱᱤᱛᱚᱜ ᱥᱟᱹᱫᱷᱩ ᱢᱟᱨᱟᱱᱰᱤ, ᱱᱩᱭ ᱠᱷᱟᱹᱞᱤ ᱤᱭᱩᱴᱩᱵᱽ ᱪᱷᱮᱛᱨᱮ ᱜᱮ ᱥᱟᱨᱪ ᱮᱢ ᱧᱟᱢᱮᱭᱟ, ᱜᱩᱜᱚᱞ ᱪᱷᱮᱛᱨᱮ ᱫᱚ ᱵᱟᱢ ᱧᱟᱢᱮᱭᱟ, ᱭᱟ ᱤᱱᱥᱴᱟᱜᱨᱟᱢ ᱪᱷᱮᱛᱨᱮ ᱨᱮᱢ ᱧᱟᱢᱮᱭᱟ᱾ ᱜᱩᱜᱚᱞ ᱪᱷᱮᱛᱨᱮ ᱚᱠᱚᱭ ᱛᱤᱱ ᱡᱚᱠᱷᱚᱡ ᱜᱩᱜᱚᱞ ᱪᱷᱮᱛᱨᱮ ᱨᱮ ᱦᱮᱡ ᱮᱱᱟ ᱥᱟᱨᱪ ᱛᱮ, ᱩᱱ ᱡᱚᱠᱷᱚᱡ ᱢᱮᱱᱟ, ᱦᱮᱸ᱾